ᱱᱚᱝᱠᱟ ᱞᱟᱹᱴᱩ ᱞᱟᱹᱴᱩ ᱫᱩᱪᱩ ᱛᱟᱦᱮᱱ ᱡᱟᱹᱨᱩᱲᱟ᱾ ᱜᱮᱡᱮᱨ ᱧᱚᱜ ᱮᱱᱟ᱾ ᱦᱳᱭ, ᱱᱚᱣᱟ ᱫᱚ ᱥᱤᱢᱟᱜ ᱜᱩᱴᱤ ᱠᱟᱱᱟ ᱟᱨ ᱥᱤᱢ ᱫᱚᱭ ᱜᱟᱭᱟᱭᱮᱱᱟ᱾ ᱦᱮᱞᱳ, ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱤᱭᱩᱵ ᱪᱮᱱᱮᱞ ᱨᱮ ᱥᱟᱱᱟᱢ ᱠᱚᱜᱮ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱢᱮᱛ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱟᱨ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱛᱤᱦᱤᱧ ᱫᱚ ᱦᱩᱭᱩᱜ ᱠᱟᱱᱟ 9 ᱚᱠᱴᱳᱵᱚᱨ, ᱟᱨ ᱤᱧ ᱫᱚ ᱢᱤᱱᱟᱹᱧᱟ ᱚᱲᱟᱜ ᱨᱮ᱾ ᱟᱨ ᱛᱤᱦᱤᱧ ᱫᱚᱧ ᱩᱫᱩᱜ ᱟᱵᱚᱱᱟ ᱢᱤᱫ, ᱛᱤᱦᱤᱧ ᱫᱚ ᱱᱚᱝᱠᱟᱱᱟᱜ ᱡᱤᱱᱤᱥ ᱤᱧ ᱩᱫᱩᱜ ᱟᱵᱚᱱᱟ, ᱥᱮ ᱱᱚᱣᱟ ᱵᱷᱤᱰᱤᱭᱳ ᱫᱚ ᱤᱱᱯᱷᱚᱨᱢᱮᱴᱤᱵᱷ ᱵᱷᱤᱰᱤᱭᱳ ᱦᱩᱭᱩᱜᱼᱟ᱾ ᱪᱮᱫᱟᱜ ᱪᱚᱝ ᱛᱤᱦᱤᱧ ᱫᱚᱧ ᱩᱫᱩᱜ ᱟᱵᱚᱱᱟ, ᱚᱠᱟᱴᱟᱜ ᱫᱚ ᱜᱟᱭᱟ ᱵᱚᱱ ᱧᱮᱞ ᱵᱟᱲᱟ ᱠᱚᱣᱟ, ᱟᱹᱰᱤ ᱢᱚᱡᱽ ᱠᱚ ᱜᱟᱭᱟ ᱵᱟᱲᱟ ᱠᱚᱣᱟ, ᱦᱮᱸ ᱥᱮ ᱵᱟᱝ? ᱩᱱᱠᱩ ᱢᱚᱡᱽ ᱦᱚᱸ ᱧᱮᱞ ᱠᱚ ᱧᱮᱞᱚᱜᱼᱟ᱾ ᱟᱫᱚ ᱪᱮᱫ ᱞᱮᱠᱟ ᱠᱚ ᱜᱟᱭᱟ ᱠᱚᱣᱟ ᱥᱮ ᱩᱱᱠᱩ ᱫᱚᱠᱚ ᱪᱤᱞᱤ ᱠᱟᱱᱟ, ᱚᱱᱟᱧ ᱰᱤᱴᱮᱞᱥ ᱛᱮᱧ ᱞᱟᱹᱭ ᱟᱵᱚᱱᱟ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱟᱫᱚ ᱥᱟᱺᱰᱤ ᱜᱮᱠᱚ ᱜᱟᱭᱟ ᱠᱚᱣᱟ᱾ ᱟᱫᱚ ᱱᱚᱰᱮ ᱟᱭᱢᱟ ᱰᱷᱮᱨ ᱥᱟᱺᱰᱤ ᱞᱮ ᱵᱷᱚᱨᱟᱣ ᱟᱠᱟᱫ ᱠᱚᱣᱟ᱾ ᱟᱫᱚ ᱢᱤᱫ ᱠᱮ ᱢᱤᱫ ᱥᱟᱺᱰᱤ ᱱᱤᱛᱚᱜ ᱫᱚᱞᱮ ᱜᱟᱭᱟ ᱠᱚᱣᱟ ᱦᱟᱸᱜ᱾ ᱟᱫᱚ ᱵᱟᱵᱟ ᱜᱮ ᱜᱟᱭᱟ ᱠᱚ ᱛᱟᱞᱮᱭᱟ᱾ ᱟᱫᱚ ᱢᱟᱲᱟᱝ ᱨᱮᱜᱮ ᱱᱚᱝᱠᱟ ᱥᱤᱢᱟᱜ ᱯᱷᱟᱹᱠᱲᱟᱹᱜ ᱫᱚ ᱱᱚᱝᱠᱟ ᱢᱤᱫ ᱫᱷᱚᱢ ᱯᱟᱴᱮᱫ ᱛᱟᱠᱚ ᱦᱩᱭᱩᱜᱼᱟ, ᱡᱟᱛᱮ ᱡᱮᱢᱚᱱ ᱵᱟᱠᱚ ᱯᱷᱟᱫ ᱯᱷᱟᱫᱟᱣ ᱫᱟᱲᱮᱭᱟᱜ᱾ ᱟᱨ ᱤᱱᱟᱹ ᱯᱚᱨᱮ ᱫᱚ ᱚᱱᱟ ᱡᱟᱸᱜᱟ ᱚᱱᱠᱟ ᱥᱟᱵ ᱠᱟᱛᱮ ᱢᱚᱡᱽ ᱛᱮ ᱱᱚᱝᱠᱟ ᱴᱷᱤᱠ ᱠᱚ ᱦᱩᱭᱩᱜᱼᱟ᱾ ᱟᱨ ᱱᱚᱝᱠᱟ ᱱᱚᱣᱟ ᱤᱞ ᱠᱚ ᱛᱷᱚᱲᱟ ᱜᱟᱱ ᱯᱩᱴᱩᱨ ᱥᱟᱯᱷᱟᱭ ᱦᱩᱭᱩᱜᱼᱟ ᱚᱱᱟ ᱡᱟᱭᱜᱟ ᱨᱮ᱾ ᱤᱱᱟᱹ ᱯᱚᱨᱮ ᱫᱚ ᱱᱟᱣᱟ ᱵᱞᱮᱰ ᱨᱮᱱᱟᱜ ᱟᱹᱰᱤ ᱫᱚᱨᱠᱟᱨ᱾ ᱟᱫᱚ ᱚᱱᱟ ᱵᱞᱮᱰ ᱠᱷᱚᱱ, ᱚᱱᱟ ᱥᱩᱱᱩᱢ ᱠᱩᱯᱤ ᱠᱷᱚᱱ ᱱᱟᱥᱮᱭᱟᱜ ᱪᱮᱛᱟᱱ ᱚᱸᱰᱮ ᱜᱮᱫ ᱦᱩᱭᱩᱜᱼᱟ, ᱟᱥᱛᱮ ᱟᱥᱛᱮ ᱜᱮᱫ ᱦᱩᱭᱩᱜᱼᱟ᱾ ᱟᱹᱰᱤ ᱢᱤᱫ ᱫᱷᱚᱢ ᱨᱮ ᱚᱱᱠᱟ ᱠᱷᱟᱵᱞᱟᱜ ᱫᱚ ᱵᱟᱝ, ᱱᱟᱥᱮᱱᱟᱜ ᱚᱱᱠᱟ ᱜᱮᱫ ᱯᱷᱟᱹᱲᱤ ᱠᱟᱛᱮ, ᱟᱨ ᱞᱟᱛᱟᱨ ᱨᱮ ᱢᱤᱫᱴᱮᱡ ᱦᱟᱨᱛᱟ ᱞᱮᱠᱟ, ᱢᱟᱱᱮ ᱠᱮᱴᱮᱡ ᱜᱮ ᱧᱮᱞᱚᱜᱼᱟ, ᱚᱱᱟ ᱫᱚ ᱚᱱᱠᱟ ᱥᱩᱭ ᱛᱮ ᱛᱷᱚᱲᱟ ᱜᱟᱱ ᱨᱟᱠᱟᱵ ᱧᱚᱜ ᱦᱩᱭᱩᱜᱼᱟ, ᱚᱱᱠᱟ᱾ ᱪᱮᱫᱟᱜ ᱪᱚᱝ ᱚᱱᱟ ᱫᱚ ᱟᱹᱰᱤ ᱠᱮᱴᱮᱡ ᱜᱮᱭᱟ ᱛᱷᱚᱨ, ᱵᱞᱮᱰ ᱛᱮ ᱰᱟᱭᱨᱮᱠᱴ ᱮᱢ ᱜᱮᱫ ᱞᱮᱠᱷᱟᱱ ᱦᱟᱱᱛᱮ ᱪᱮᱫ ᱠᱚᱪᱚᱝ ᱮᱢ ᱜᱮᱫ ᱧᱟᱢᱟ, ᱚᱱᱟᱛᱮ ᱚᱱᱟ ᱫᱚ ᱚᱱᱠᱟ ᱨᱟᱠᱟᱵ ᱧᱚᱜ ᱠᱟᱛᱮ ᱚᱱᱠᱟ ᱜᱮᱫ ᱵᱷᱩᱜᱟᱹᱜ ᱦᱩᱭᱩᱜᱼᱟ ᱚᱸᱰᱮ ᱫᱚ, ᱚᱱᱠᱟ ᱜᱮ᱾ ᱚᱱᱠᱟ ᱟᱥᱛᱮ ᱛᱮ ᱜᱮᱫ ᱦᱩᱭᱩᱜᱼᱟ ᱟᱨ ᱚᱸᱰᱮ ᱵᱷᱩᱜᱟᱹᱜ ᱵᱮᱱᱟᱣ ᱦᱩᱭᱩᱜᱼᱟ, ᱚᱱᱮ ᱚᱱᱠᱟᱛᱮ᱾ ᱪᱮᱫᱟᱜ ᱪᱚᱝ ᱱᱟᱥᱮᱭᱟᱜ ᱡᱩᱫᱤ ᱢᱤᱥᱴᱮᱠ ᱞᱮᱱᱠᱷᱟᱡ, ᱵᱷᱤᱛᱨᱤ ᱡᱩᱫᱤᱢ ᱜᱮᱫ ᱧᱟᱢ ᱞᱮᱠᱷᱟᱡ ᱡᱟᱦᱟᱱᱟᱜ ᱡᱤᱱᱤᱥ ᱠᱚ, ᱛᱚᱵᱮ ᱥᱤᱢ ᱫᱚ ᱯᱩᱨᱟᱹ ᱵᱮ ᱜᱚᱡᱚᱜᱼᱟ᱾ ᱚᱱᱠᱟ ᱵᱷᱩᱜᱟᱹᱜ ᱡᱩᱫᱤ ᱦᱩᱭ ᱞᱮᱱ ᱠᱷᱟᱡ, ᱱᱤᱛᱚᱜ ᱫᱚ ᱚᱱᱠᱟ ᱠᱟᱹᱴᱩᱵ ᱵᱷᱚᱨᱟᱣ ᱠᱟᱛᱮ ᱚᱱᱟ ᱡᱤᱱᱤᱥ ᱛᱮᱫ ᱥᱮᱸᱫᱽᱨᱟᱭ ᱦᱩᱭᱩᱜᱼᱟ᱾ ᱢᱟᱱᱮ ᱫᱚ ᱚᱱᱟ ᱡᱤᱱᱤᱥ ᱢᱟᱱᱮ ᱫᱚᱯᱮ ᱵᱩᱡᱷᱟᱹᱣ ᱠᱮᱫᱟ, ᱚᱱᱟ ᱪᱮᱫ ᱠᱚ ᱢᱮᱱᱟ, ᱜᱩᱴᱤ ᱛᱮᱫ᱾ ᱚᱱᱟ ᱫᱚ ᱵᱟᱰᱟᱭ ᱡᱟᱹᱨᱩᱲᱟ ᱚᱠᱟᱨᱮ ᱛᱟᱦᱮᱱᱟ ᱵᱟᱝ ᱛᱟᱦᱮᱱᱟ᱾ ᱚᱱᱟ ᱫᱚ ᱛᱩᱱᱩᱢ ᱧᱟᱢ ᱠᱟᱛᱮ, ᱚᱱᱟ ᱫᱚ ᱴᱩᱸᱰᱩ ᱧᱟᱢ ᱠᱟᱛᱮ ᱜᱮ ᱚᱱᱟ ᱫᱚ ᱦᱟᱸᱰᱮ ᱜᱮ ᱠᱟᱱᱮᱠᱥᱚᱱ ᱫᱚ ᱛᱚᱯᱟᱜ ᱦᱩᱭᱩᱜᱼᱟ᱾ ᱚᱱᱠᱟ ᱠᱟᱹᱴᱩᱵ ᱛᱮ ᱢᱚᱡᱽ ᱛᱮ ᱵᱷᱚᱨᱟᱣ ᱠᱟᱛᱮ ᱚᱱᱟ ᱠᱟᱱᱮᱠᱥᱚᱱ ᱢᱤᱫᱴᱮᱡ ᱢᱤᱫᱴᱮᱡ, ᱢᱤᱫ ᱫᱷᱚᱢ ᱨᱮ ᱵᱟᱱᱟᱨ ᱫᱚ ᱵᱟᱝ, ᱵᱟᱨᱭᱟ ᱛᱟᱦᱮᱱᱟ ᱛᱷᱚᱨ᱾ ᱛᱚᱵᱮ ᱚᱱᱠᱟ ᱴᱩᱸᱰᱩ ᱧᱟᱢ ᱠᱟᱛᱮ ᱱᱚᱛᱮ ᱦᱚᱸ ᱚᱱᱟ ᱵᱷᱩᱜᱟᱹᱜ ᱥᱮᱫ ᱟᱹᱜᱩᱭ ᱦᱩᱭᱩᱜᱼᱟ᱾ ᱵᱷᱩᱜᱟᱹᱜ ᱴᱷᱮᱱ ᱟᱹᱜᱩ ᱠᱟᱛᱮ ᱫᱚ ᱛᱚᱯᱟᱜ ᱴᱷᱤᱠ ᱱᱟ ᱚᱱᱟ ᱢᱟ᱾ ᱛᱚ ᱚᱱᱟ ᱥᱩᱭ ᱛᱮ ᱱᱚᱝᱠᱟ ᱟᱹᱜᱩ ᱥᱩᱨ ᱠᱟᱛᱮ ᱚᱱᱟ ᱥᱩᱭ ᱛᱮ ᱚᱱᱟ ᱯᱟᱹᱴᱤᱭ ᱢᱮ ᱟᱨ ᱩᱰᱩᱠ ᱢᱮ᱾ ᱟᱪᱪᱷᱟ, ᱱᱮ ᱟᱹᱰᱤ ᱵᱟᱛᱨᱟᱣ ᱩᱰᱩᱠ ᱱᱟ᱾ ᱦᱳᱭ, ᱚᱱᱠᱟ ᱩᱰᱩᱠ ᱠᱟᱛᱮᱫ ᱥᱮᱢ ᱯᱨᱚᱥᱮᱥ ᱫᱚᱦᱲᱟᱭ ᱦᱩᱭᱩᱜᱼᱟ᱾ ᱟᱨ ᱢᱤᱫᱴᱮᱡ ᱥᱟᱨᱮᱡ ᱠᱟᱱᱟ, ᱚᱱᱟ ᱦᱚᱸ ᱚᱱᱠᱟ ᱜᱮ ᱩᱰᱩᱠ ᱦᱩᱭᱩᱜᱼᱟ᱾ ᱦᱳᱭ, ᱱᱤᱛᱚᱜ ᱚᱱᱟ ᱤᱭᱟᱹ ᱠᱟᱛᱮ ᱱᱤᱛᱚᱜ ᱚᱱᱟᱴᱟᱜ ᱦᱚᱸ ᱱᱚᱝᱠᱟ ᱩᱰᱩᱠ ᱦᱩᱭᱩᱜᱼᱟ᱾ ᱦᱟᱱᱮ ᱩᱰᱩᱠ ᱱᱟ ᱱᱚᱣᱟᱴᱟᱜ ᱦᱚᱸ᱾ ᱦᱳᱭ, ᱛᱚᱵᱮ ᱵᱟᱨᱭᱟ ᱩᱰᱩᱠ ᱱᱟ᱾ ᱛᱚᱵᱮ ᱢᱤᱫᱴᱮᱡ ᱥᱤᱢᱟᱜ ᱫᱚ ᱯᱩᱨᱟᱹᱣ ᱱᱟ᱾ ᱱᱤᱛᱚᱜ ᱟᱹᱰᱤ ᱢᱚᱡᱽ ᱛᱮ ᱩᱰᱩᱠ ᱛᱟᱠᱚ ᱦᱩᱭᱩᱜᱼᱟ᱾ ᱟᱫᱚ ᱢᱤᱫᱴᱮᱡ ᱫᱚ ᱦᱚᱸᱜᱼᱚᱭ ᱜᱮᱡᱮᱨ ᱧᱚᱜ ᱱᱟ᱾ ᱱᱚᱝᱠᱟ ᱫᱚ ᱵᱟᱝ ᱦᱩᱭᱩᱜ ᱡᱟᱹᱨᱩᱲᱟ, ᱮᱠᱮᱵᱟᱨᱮ ᱦᱟᱱᱮ ᱦᱟᱱᱟᱴᱟᱜ ᱞᱮᱠᱟ ᱯᱞᱮᱱ ᱯᱞᱮᱱ ᱩᱰᱩᱠᱚᱜ ᱡᱟᱹᱨᱩᱲᱟ᱾ ᱱᱚᱝᱠᱟ ᱤᱭᱟᱹ ᱞᱮᱱᱠᱷᱟᱱ ᱫᱚ, ᱢᱟᱱᱮ ᱛᱷᱚᱲᱟ ᱜᱟᱱ ᱠᱮᱪᱟᱜ ᱛᱟᱦᱮᱸ ᱞᱮᱱᱠᱷᱟᱱ ᱫᱚ ᱩᱱᱠᱩ ᱫᱚ ᱥᱟᱺᱰᱤ ᱨᱩᱣᱟᱹᱲᱚᱜ ᱨᱮᱱᱟᱜ ᱪᱟᱱᱥ ᱛᱟᱦᱮᱱ ᱛᱟᱠᱚᱣᱟ, ᱢᱟᱱᱮ 99% ᱜᱮ᱾ ᱚᱱᱟᱛᱮ ᱟᱹᱰᱤ ᱢᱚᱡᱽ ᱛᱮᱜᱮ ᱦᱚᱸᱜᱼᱚ ᱱᱚᱝᱠᱟ ᱱᱚᱣᱟᱴᱟᱜ ᱞᱮᱠᱟ ᱩᱰᱩᱠ ᱡᱟᱹᱨᱩᱲᱟ᱾ ᱱᱤᱛᱚᱜ ᱫᱚ ᱚᱱᱟ ᱩᱰᱩᱠ ᱵᱷᱟᱜᱟᱣ ᱠᱟᱛᱮ ᱱᱤᱛᱚᱜ ᱫᱚ ᱞᱟᱥᱴ ᱨᱮᱫᱚ ᱱᱚᱝᱠᱟ ᱨᱚᱜ ᱢᱤᱞᱟᱹᱣ ᱦᱩᱭᱩᱜᱼᱟ, ᱚᱱᱟ ᱚᱠᱟᱴᱟᱜ ᱫᱚ ᱜᱮᱫ ᱯᱷᱟᱹᱲᱤᱭᱟᱹᱣ ᱠᱟᱱ, ᱡᱮᱢᱚᱱ ᱱᱟᱣᱟ ᱥᱩᱭ ᱥᱩᱛᱟᱹᱢ ᱛᱮᱜᱮ ᱨᱚᱜᱚᱜ᱾ ᱦᱳᱭ, ᱚᱱᱟ ᱥᱤᱞᱟᱹᱭ ᱛᱟᱭᱱᱚᱢ ᱫᱚ ᱚᱱᱟ ᱥᱤᱞᱟᱹᱭ ᱪᱮᱛᱟᱱ ᱨᱮ ᱚᱱᱠᱟ ᱥᱟᱥᱟᱝ ᱞᱟᱜᱟᱣᱟᱜ ᱦᱩᱭᱩᱜᱼᱟ᱾ ᱥᱟᱥᱟᱝ ᱫᱚᱦᱚ ᱴᱷᱤᱠ ᱠᱟᱜ ᱯᱮ ᱟᱨ ᱱᱚᱝᱠᱟ ᱞᱟᱜᱟᱣ ᱦᱩᱭᱩᱜᱼᱟ᱾ ᱪᱮᱛᱟᱱ ᱨᱮ ᱞᱟᱜᱟᱣ ᱠᱟᱛᱮ ᱜᱮ ᱵᱟᱥ ᱱᱩᱭᱟᱜ ᱠᱟᱹᱢᱤ ᱫᱚ ᱦᱩᱭᱱᱟ᱾ ᱦᱳᱭ, ᱦᱚᱸ ᱚᱱᱠᱟ ᱞᱟᱹᱴᱩ ᱞᱟᱹᱴᱩ ᱫᱩᱪᱩᱫ ᱛᱟᱦᱮᱱ ᱡᱟᱹᱨᱩᱲᱟ, ᱛᱚᱵᱮ ᱢᱟᱱᱮ ᱵᱩᱡᱷᱟᱹᱣ ᱫᱟᱲᱮᱭᱟᱜᱼᱟ ᱡᱮ ᱱᱩᱭ ᱫᱚᱭ ᱞᱟᱹᱴᱩᱭᱮᱱᱟ ᱢᱟᱱᱮ᱾ ᱛᱚᱵᱮ ᱱᱩᱭ ᱫᱚᱢ ᱜᱟᱭᱟ ᱫᱟᱲᱮᱣᱟᱭᱟ᱾ ᱚᱯᱟᱨᱮᱥᱚᱱ᱾ ᱛᱚᱵᱮ ᱱᱚᱣᱟ ᱫᱚ ᱤᱱᱟᱹᱜ ᱦᱚᱸ ᱵᱟᱝ ᱟᱞᱜᱟᱣᱟ, ᱟᱹᱰᱤ ᱯᱨᱮᱠᱴᱤᱥ ᱡᱟᱹᱨᱩᱲᱟ, ᱟᱹᱰᱤ ᱯᱨᱮᱠᱴᱤᱥ ᱡᱟᱹᱨᱩᱲᱟ ᱟᱨ ᱵᱟᱰᱟᱭ ᱡᱟᱹᱨᱩᱲᱟ᱾ ᱟᱫᱚ ᱱᱚᱜᱼᱚᱭ ᱛᱤᱱᱟᱹᱜ ᱤᱧ ᱫᱟᱲᱮᱭᱟᱫᱟ ᱤᱧ ᱩᱫᱩᱜ ᱟᱵᱚᱱᱟ᱾ ᱛᱚᱵᱮ ᱡᱩᱫᱤ ᱵᱮᱥ ᱯᱮ ᱵᱩᱡᱷᱟᱹᱣ ᱠᱮᱫ ᱠᱷᱟᱱ, ᱤᱱᱯᱷᱚᱨᱢᱮᱴᱤᱵᱷ ᱡᱩᱫᱤ ᱵᱩᱡᱷᱟᱹᱣ ᱠᱮᱫ ᱠᱷᱟᱱ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱡᱚᱦᱟᱨ᱾